ᱟᱢ ᱪᱮᱫ ᱤᱧ ᱢᱮᱛᱟᱢᱟ, ᱧᱮᱞ ᱢᱮ ᱰᱚᱜᱚᱨ, ᱠᱟᱛᱷᱟᱴᱟ ᱦᱩᱭᱩᱜ ᱠᱟᱱᱟ, ᱩᱱᱟᱹᱜ ᱫᱤᱱ ᱟᱞᱟᱝᱟᱜ ᱢᱟᱨᱮ ᱥᱟᱹᱜᱟᱹᱭ, ᱢᱟᱱᱮ ᱱᱚᱜᱼᱚᱭ ᱦᱩᱭᱮᱱ ᱜᱮᱭᱟ, ᱵᱟᱨ ᱯᱮ ᱥᱮᱨᱢᱟ ᱦᱩᱭᱮᱱ ᱜᱮᱭᱟ, ᱢᱟᱱᱮ ᱠᱟᱛᱷᱟᱜ ᱠᱟᱱ ᱛᱟᱦᱮᱸᱫ ᱞᱟᱝ ᱯᱷᱳᱱ ᱛᱮ, ᱱᱤᱭᱟᱹ ᱥᱮᱨᱢᱟ ᱫᱚ ᱟᱹᱰᱤ ᱡᱳᱨ ᱞᱟᱝ ᱨᱚᱯᱚᱲᱮᱱᱟ, ᱢᱮᱱᱠᱷᱟᱱ ᱛᱮᱦᱮᱧ ᱟᱢ ᱪᱮᱫᱟᱜ ᱤᱧ ᱵᱟᱹᱜᱤ ᱦᱚᱴᱚ ᱠᱟᱛᱮ ᱮᱢ ᱩᱴᱷᱟᱹᱜ ᱠᱟᱱᱟ, ᱚᱱᱟ ᱞᱟᱹᱭᱟᱹᱧ ᱢᱮ᱾ ᱤᱧ ᱫᱚ ᱛᱮᱦᱮᱧ ᱫᱚ ᱟᱢᱟᱜ ᱪᱮᱫ ᱠᱟᱛᱷᱟ ᱦᱚᱸ ᱵᱟᱹᱧ ᱟᱸᱡᱚᱢᱟ᱾ ᱪᱮᱫ ᱠᱷᱟᱹᱛᱤᱨ ᱵᱟᱢ ᱟᱸᱡᱚᱢᱟ? ᱪᱮᱫ ᱦᱚᱸ ᱵᱟᱹᱧ ᱟᱸᱡᱚᱢᱟ ᱤᱧ ᱫᱚ᱾ ᱪᱮᱫ ᱠᱷᱟᱹᱛᱤᱨ ᱵᱟᱹᱧ ᱟᱸᱡᱚᱢᱟ? ᱦᱳᱭ᱾ ᱟᱪᱪᱷᱟ, ᱛᱮᱦᱮᱧ ᱪᱮᱫ ᱠᱟᱱᱟ ᱞᱟᱹᱭ ᱢᱮᱥᱮ? ᱛᱮᱦᱮᱧ? ᱛᱮᱦᱮᱧ ᱦᱩᱭᱩᱜ ᱠᱟᱱᱟ, ᱛᱮᱦᱮᱧ ᱫᱚ ᱪᱮᱫ ᱵᱟᱨ? ᱥᱩᱠᱩᱞᱵᱟᱨ, ᱥᱩᱠᱩᱞᱵᱟᱨ᱾ ᱥᱩᱠᱩᱞᱵᱟᱨ᱾ ᱦᱳᱭ, ᱦᱳᱭ᱾ ᱪᱮᱫ ᱫᱤᱱ ᱠᱟᱱᱟ? ᱪᱮᱫ ᱫᱤᱱ ᱢᱟᱱᱮ, ᱛᱮᱦᱮᱧ ᱫᱚ ᱱᱚᱣᱟ ᱵᱚᱨᱥᱚ, ᱢᱟᱱᱮ ᱱᱟᱣᱟ ᱥᱮᱨᱢᱟ, 1 ᱛᱟᱹᱨᱤᱠᱷ, 1 ᱛᱟᱹᱨᱤᱠᱷ 2021, 2020 ᱢᱟ ᱪᱟᱞᱟᱣᱮᱱᱟ, 2021 ᱥᱮᱴᱮᱨ ᱮᱱᱟ, ᱱᱟᱣᱟ ᱥᱮᱨᱢᱟ ᱨᱮ ᱛᱮᱦᱮᱧ ᱫᱚ ᱱᱟᱣᱟ ᱥᱮᱨᱢᱟ ᱠᱟᱱᱟ᱾ ᱱᱟᱣᱟ ᱥᱮᱨᱢᱟ ᱨᱮ ᱪᱮᱫ ᱠᱚ ᱪᱤᱠᱟᱹᱭᱟ? ᱪᱮᱫ ᱠᱚ ᱪᱤᱠᱟᱹᱭᱟ? ᱪᱮᱫ ᱠᱚ ᱪᱤᱠᱟᱹᱭᱟ? ᱱᱩᱜᱼᱩ ᱱᱩᱭ ᱠᱚᱲᱟ ᱢᱟᱭ ᱪᱟᱞᱟᱣᱮᱱᱟ, ᱛᱟᱦᱞᱮ ᱯᱤᱥᱴᱤ ᱡᱚᱢᱮ ᱪᱟᱞᱟᱣᱮᱱᱟ᱾ ᱠᱚᱲᱟ ᱠᱚ ᱱᱤᱛ ᱫᱚ ᱛᱮᱦᱮᱧ ᱫᱚᱠᱚ ᱯᱤᱥᱴᱤᱭᱟ ᱟᱨ ᱠᱚ ᱡᱚᱢᱟ᱾ ᱟᱞᱮᱨᱮᱱ ᱠᱚᱲᱟ ᱦᱚᱸᱠᱚ ᱪᱟᱞᱟᱣ ᱠᱟᱱᱟ ᱯᱤᱥᱴᱤ᱾ ᱟᱨ ᱟᱫᱷᱟᱱ ᱠᱚᱫᱚ ᱤᱧ ᱞᱮᱠᱟ ᱱᱚᱜᱼᱚᱭ ᱪᱚᱥᱢᱟ ᱵᱩᱴ ᱠᱚ ᱦᱚᱨᱚᱜ ᱵᱟᱲᱟ ᱠᱟᱛᱮᱫ, ᱵᱩᱡᱷᱟᱹᱣ᱾ ᱟᱫᱚ ᱠᱟᱹᱴᱤᱡ ᱠᱩᱲᱤ ᱠᱚ ᱥᱟᱞᱟᱜ ᱯᱟᱨᱠ ᱠᱚ ᱫᱟᱬᱟᱱ ᱠᱚ ᱥᱮᱱᱚᱜᱼᱟ᱾ ᱠᱷᱟᱹᱞᱤ ᱠᱩᱲᱤ ᱠᱚ ᱥᱟᱞᱟᱜ ᱜᱮᱠᱚ ᱫᱟᱬᱟᱱᱟ ᱟᱨ ᱪᱮᱫ ᱦᱚᱸ ᱵᱟᱝᱟ? ᱟᱨ ᱫᱚ ᱪᱮᱫ? ᱟᱨ ᱫᱚᱛᱚ ᱯᱮᱱᱴ ᱠᱚ ᱱᱟᱣᱟ ᱱᱟᱣᱟᱱᱟᱜ ᱠᱚ ᱦᱚᱨᱚᱜᱟ᱾ ᱱᱟᱣᱟ ᱱᱟᱣᱟᱱᱟᱜ ᱠᱚ ᱦᱚᱨᱚᱜᱟ? ᱦᱳᱭ, ᱦᱳᱭ, ᱟᱫᱷᱟᱱ ᱤᱧ ᱦᱚᱸ ᱱᱟᱣᱟ ᱱᱟᱣᱟᱱᱟᱜ ᱜᱤᱧ ᱦᱚᱨᱚᱜᱟ᱾ ᱟᱢ? ᱛᱚᱵᱮ ᱦᱚᱨᱚᱜ ᱢᱮ, ᱚᱠᱚᱭ ᱢᱟᱱᱟᱭᱮᱫ ᱢᱮᱭᱟ? ᱱᱟᱣᱟ ᱱᱟᱣᱟ ᱦᱚᱨᱚᱜ ᱥᱟᱞᱟᱜ ᱛᱮ ᱟᱢ ᱦᱚᱧ ᱵᱚᱫᱚᱞ ᱢᱮᱭᱟ᱾ ᱚᱠᱟ ᱞᱮᱠᱟᱱ ᱠᱟᱛᱷᱟ? ᱢᱟᱱᱮ ᱟᱢ ᱱᱟᱣᱟᱱᱟᱜ ᱡᱤᱱᱤᱥᱮᱢ ᱦᱚᱨᱚᱜᱟ ᱟᱨᱦᱚᱸ ᱢᱟᱱᱮ ᱟᱢᱤᱡ ᱫᱩᱞᱟᱹᱲᱤᱭᱟᱹ ᱦᱚᱸᱢ ᱵᱚᱫᱚᱞᱮᱭᱟ? ᱦᱮᱸ᱾ ᱦᱮᱸ? ᱚᱠᱟ ᱞᱮᱠᱟᱱ ᱠᱟᱛᱷᱟ ᱱᱚᱣᱟ? ᱚᱠᱟ ᱞᱮᱠᱟᱱ ᱠᱟᱛᱷᱟ? ᱦᱮᱸ? ᱡᱚᱛᱚ ᱱᱟᱣᱟ ᱱᱟᱣᱟ ᱠᱚ ᱦᱚᱨᱚᱜ ᱜᱮᱭᱟ᱾ ᱦᱮᱸ᱾ ᱟᱨ ᱱᱟᱣᱟ ᱱᱟᱣᱟ ᱵᱚᱭᱯᱷᱨᱮᱱᱰ ᱠᱚ ᱪᱮᱧᱡᱽ ᱮᱫ ᱠᱚᱣᱟ, ᱚᱱᱟᱛᱮ ᱤᱧ ᱦᱚᱧ ᱪᱮᱧᱡᱽ ᱠᱚᱣᱟ᱾ ᱢᱟᱱᱮ 2020 ᱨᱮ ᱤᱧᱤᱧ ᱛᱟᱦᱮᱸ ᱠᱟᱱᱟ᱾ ᱢᱟᱱᱮ ᱵᱷᱮᱞᱤᱰᱤᱴᱤ ᱪᱟᱵᱟᱭᱮᱱ ᱛᱤᱧᱟ᱾ ᱪᱟᱵᱟᱭᱮᱱᱟ᱾ 2021 ᱛᱮᱫᱚ ᱟᱨ ᱢᱤᱫᱴᱟᱝ᱾ ᱟᱹᱰᱤ ᱢᱩᱥᱠᱤᱞ ᱨᱮᱢ ᱯᱟᱲᱟᱣ ᱠᱤᱫᱤᱧᱟ᱾ ᱫᱚᱛᱚ ᱯᱮᱱᱴ ᱵᱚᱫᱚᱞ ᱢᱟᱧ ᱵᱟᱲᱟᱭ ᱠᱟᱜᱼᱟ, ᱟᱢ ᱡᱮ ᱟᱨ ᱵᱚᱭᱯᱷᱨᱮᱱᱰ ᱦᱚᱸ ᱵᱚᱫᱚᱞ, ᱟᱹᱰᱤ ᱪᱤᱱᱛᱟᱹ ᱠᱟᱛᱷᱟ᱾ ᱪᱮᱫ ᱠᱷᱟᱹᱛᱤᱨ ᱵᱚᱫᱚᱞ ᱥᱟᱱᱟᱭᱮᱫ ᱢᱮᱭᱟ? ᱪᱮᱫ ᱠᱷᱟᱹᱛᱤᱨ ᱵᱚᱫᱚᱞ ᱥᱟᱱᱟᱧ ᱠᱟᱱᱟ? ᱡᱚᱛᱚ ᱦᱚᱲ ᱠᱚ ᱵᱚᱫᱚᱞᱮᱫ ᱠᱚᱣᱟ᱾ ᱡᱚᱛᱚ ᱦᱚᱲ? ᱦᱮᱸ᱾ ᱟᱹᱰᱤ ᱢᱩᱥᱠᱤᱞ ᱠᱟᱛᱷᱟ᱾ ᱦᱮᱸ, ᱵᱟᱭ ᱴᱷᱤᱠ, ᱱᱚᱣᱟ ᱫᱚ ᱴᱷᱤᱠ ᱮ, ᱰᱚᱢᱟᱱᱫᱟ᱾ ᱠᱟᱱᱟ᱾ ᱮ, ᱰᱚᱢᱟᱱᱫᱟ᱾ ᱦᱚᱸ᱾ ᱭᱟ, ᱱᱚᱰᱮ ᱟᱢ ᱚᱠᱛᱚ ᱠᱚᱢ ᱵᱤᱞᱚᱢ ᱪᱟᱵᱟ ᱠᱮᱜᱼᱟ᱾ ᱪᱤᱠᱟᱹᱭᱮᱱᱟ? ᱦᱟᱸᱰᱮ ᱯᱷᱤᱥᱴᱤ ᱴᱟᱭᱤᱢ ᱦᱩᱭᱮᱱ ᱫᱚ᱾ ᱯᱷᱤᱥᱴᱤ ᱟᱢ ᱪᱟᱞᱟᱜ ᱠᱟᱛᱷᱟ ᱫᱚ᱾ ᱭᱟ, ᱪᱮᱫ ᱤᱧ ᱢᱮᱛᱟᱢᱟ? ᱪᱮᱫ ᱤᱧ ᱢᱮᱛᱟᱢᱟ, ᱢᱟᱥᱮ ᱞᱟᱹᱭ ᱢᱮ᱾ ᱪᱮᱫ ᱢᱟ ᱞᱟᱹᱭ ᱢᱮ᱾ ᱪᱮᱫ ᱤᱧ ᱢᱮᱛᱟᱢᱟ, ᱞᱟᱹᱭ ᱢᱮᱥᱮ᱾ ᱪᱮᱫ ᱞᱟᱹᱭ ᱢᱮ? ᱢᱮᱱ ᱨᱮᱱᱟᱜ ᱜᱮ ᱪᱮᱫ ᱦᱚᱸ ᱵᱟᱹᱱᱩᱜᱼᱟ᱾ ᱪᱮᱫᱟᱜ? ᱪᱮᱫ ᱪᱤᱠᱟᱹᱭᱮᱱᱟ? ᱭᱟ, ᱛᱮᱦᱮᱧ ᱢᱟ ᱱᱚᱣᱟ ᱵᱚᱨᱥᱚ ᱠᱟᱱᱟ, ᱵᱩᱡᱷᱟᱹᱣ᱾ ᱯᱚᱜᱲᱟ, ᱟᱢ ᱠᱟᱛᱷᱟ ᱟᱸᱡᱚᱢ ᱢᱮ᱾ ᱦᱚᱸ᱾ ᱭᱟ, ᱢᱟᱱᱮ ᱱᱟᱣᱟ ᱥᱮᱨᱢᱟ᱾ ᱦᱳᱭ, ᱛᱮᱦᱮᱧ ᱱᱟᱣᱟ ᱥᱮᱨᱢᱟ ᱠᱟᱱᱟ, 2021᱾ ᱯᱷᱤᱥᱴᱤ ᱟᱵᱚᱱ ᱨᱟᱹᱥᱠᱟᱹ ᱛᱮ᱾ ᱟᱹᱰᱤ ᱱᱩᱭ ᱠᱩᱥᱤ᱾ ᱚᱠᱚᱭ ᱠᱟᱱᱟᱢ ᱴᱷᱤᱠᱟᱹ ᱠᱟᱫᱮ? ᱱᱩᱭ ᱢᱟ ᱰᱚᱜᱚᱨ᱾ ᱦᱳᱭ, ᱰᱚᱜᱚᱨ, ᱰᱚᱜᱚᱨ᱾ ᱟᱹᱵᱤᱱ ᱜᱮ, ᱟᱢ ᱢᱟ ᱰᱚᱢᱟᱱ, ᱱᱩᱭ ᱰᱚᱜᱚᱨ᱾ ᱰᱚᱜᱚᱨ, ᱰᱚᱜᱚᱨ᱾ ᱡᱩᱲᱤ ᱯᱩᱨᱟᱹ, ᱦᱳᱭ, ᱟᱹᱵᱤᱱ ᱫᱚ ᱞᱚᱵᱷᱟᱨ᱾ ᱯᱩᱨᱟᱹ ᱥᱩᱯᱟᱨ᱾ ᱦᱳᱭ᱾ ᱭᱟ, ᱱᱩᱭᱮ ᱞᱟᱹᱭᱟ, ᱟᱢ ᱫᱚ ᱢᱟᱨᱮ ᱥᱮᱨᱢᱟ ᱵᱟᱠᱷᱨᱟᱢ ᱛᱟᱦᱮᱸ ᱠᱟᱱᱟ, ᱟᱢᱟᱜ ᱵᱷᱮᱞᱤᱰᱤᱴᱤ ᱫᱚ ᱪᱟᱵᱟᱭᱮᱱᱟ, ᱱᱤᱛ ᱟᱨ ᱢᱤᱫᱴᱮᱱ ᱤᱧ ᱧᱟᱢ ᱠᱟᱫᱮᱭᱟ᱾ ᱢᱟᱱᱮ ᱟᱢ ᱫᱚ 2020 ᱵᱟᱠᱷᱨᱟ? 20 ᱵᱟᱠᱷᱨᱟ, ᱱᱩᱭ 2021 ᱨᱮᱫᱚ ᱟᱨ ᱢᱤᱫᱴᱮᱱ᱾ ᱪᱮᱫ ᱮᱢ ᱪᱤᱠᱟᱹᱭᱟ ᱢᱟᱥᱮ, ᱱᱩᱭ ᱵᱩᱡᱷᱟᱹᱣ ᱮᱢᱮ ᱢᱟ᱾ ᱟᱪᱪᱷᱟ, ᱰᱚᱜᱚᱨ, ᱩᱱᱤ ᱤᱧ ᱫᱟᱫᱟ, ᱩᱱᱤ ᱰᱚᱢᱟᱱ ᱤᱧ ᱫᱟᱫᱟ ᱡᱮ ᱚᱠᱟ ᱠᱟᱛᱷᱟ ᱞᱟᱹᱭ, ᱚᱱᱟ ᱪᱮᱫ ᱥᱟᱹᱨᱤ ᱠᱟᱛᱷᱟ ᱠᱟᱱᱟ? ᱦᱮᱸ᱾ ᱪᱮᱫ ᱪᱤᱠᱟᱹᱭᱮᱱᱟ? ᱱᱚᱝᱠᱟ ᱫᱚ ᱚᱠᱟ ᱞᱮᱠᱟ? ᱟᱫᱚ ᱵᱚᱭᱯᱷᱨᱮᱱᱰ ᱠᱚᱦᱚᱸᱢ ᱵᱚᱫᱚᱞ ᱠᱚᱣᱟ ᱥᱮ? ᱪᱮᱫᱟᱜ ᱵᱟᱝᱟ? ᱡᱚᱛᱚ ᱦᱚᱲ ᱠᱚ ᱵᱚᱫᱚᱞᱮᱫ ᱠᱚᱣᱟ᱾ ᱭᱟ, ᱩᱱᱤ ᱞᱟᱹᱭᱟ ᱫᱚᱛᱚ ᱯᱮᱱᱴ, ᱱᱚᱣᱟ ᱠᱚᱢᱟ ᱠᱚ ᱵᱚᱫᱚᱞᱮᱫ ᱜᱮ᱾ ᱦᱳᱭ, ᱵᱚᱫᱚᱞᱮᱫ, ᱱᱟᱣᱟ ᱵᱚᱪᱷᱚᱨ ᱨᱮ ᱱᱟᱣᱟᱱᱟᱜ ᱮᱢ ᱦᱚᱨᱚᱜᱟ᱾ ᱛᱟᱯᱚᱨᱮ ᱡᱤᱞ ᱠᱚᱦᱚᱸ ᱠᱚ ᱡᱚᱢ ᱧᱚᱜᱟ᱾ ᱡᱤᱱᱤᱥ ᱠᱚᱦᱚᱸ ᱠᱚ ᱵᱚᱫᱚᱞᱮᱫ, ᱟᱨ ᱠᱚ ᱢᱮᱱᱮᱫ ᱫᱚ ᱢᱮᱱᱟᱜ ᱠᱚ, ᱢᱟᱨᱮ ᱠᱟᱛᱷᱟ ᱦᱚᱸᱵᱚ ᱦᱤᱲᱤᱧᱟ, ᱢᱟᱨᱮ ᱨᱟᱹᱜᱤ ᱟᱹᱲᱤᱥ ᱵᱚ ᱦᱤᱲᱤᱧᱟ, ᱟᱨ ᱢᱟᱨᱮᱭᱟᱜ ᱠᱟᱛᱷᱟ ᱡᱚᱛᱚ ᱵᱚ ᱦᱤᱲᱤᱧᱟ, ᱚᱱᱟ ᱥᱟᱶᱛᱮ ᱵᱚᱭᱯᱷᱨᱮᱱᱰ ᱦᱚᱸ ᱦᱤᱲᱤᱧ᱾ ᱵᱟᱝ, ᱱᱚᱣᱟ ᱫᱚ ᱟᱢᱟᱜ ᱫᱚ ᱵᱷᱩᱞ ᱰᱤᱥᱤᱥᱚᱱ ᱮᱢ ᱦᱟᱛᱟᱣ ᱚᱱᱠᱟ ᱫᱚ ᱵᱟᱭ ᱡᱩᱛᱩᱜ ᱠᱟᱱᱟ᱾ ᱱᱚᱝᱠᱟ ᱫᱚ ᱵᱟᱭ ᱡᱩᱛᱩᱜ ᱠᱟᱱᱟ, ᱚᱱᱟ ᱫᱚ ᱟᱹᱰᱤ ᱦᱟᱲᱟᱢᱟᱜ ᱠᱟᱛᱷᱟ ᱠᱟᱱᱟ᱾ ᱟᱞᱚᱢ ᱟᱹᱲᱤᱥᱚᱜᱼᱟ, ᱪᱚᱞᱚ᱾ ᱵᱟᱝ, ᱵᱟᱝ, ᱤᱧ ᱫᱚ ᱟᱞᱚᱢ ᱥᱟᱵᱤᱧᱟ᱾ ᱠᱟᱛᱷᱟ ᱵᱩᱡᱷᱟᱹᱣ ᱢᱮ ᱰᱚᱜᱚᱨ, ᱵᱩᱡᱷᱟᱹᱣ᱾ ᱦᱮᱞᱟ, ᱤᱧ ᱫᱟᱫᱟ ᱰᱚᱢᱟᱱ ᱫᱚ ᱟᱹᱰᱤ ᱱᱟᱯᱟᱭᱟᱭ᱾ ᱦᱳᱭ᱾ ᱦᱮᱞᱟ, ᱱᱚᱝᱠᱟᱱ ᱠᱚᱲᱟ ᱫᱚ ᱟᱞᱚᱢ ᱨᱤᱡᱷᱟᱹᱣ ᱛᱟᱭᱟ᱾ ᱦᱳᱭ᱾ ᱤᱧ ᱫᱚ ᱫᱚᱨᱠᱟᱨ ᱵᱟᱝᱟ ᱪᱮᱫ ᱦᱚᱸ᱾ ᱟᱹᱵᱤᱱ ᱫᱚ ᱪᱮᱫ ᱤᱧ ᱢᱮᱱᱟ, ᱪᱮᱫ ᱤᱧ ᱢᱮᱱ ᱞᱮᱠᱷᱟᱱ ᱤᱧ ᱵᱩᱡᱷᱟᱹᱣ ᱦᱚᱪᱚ ᱫᱟᱲᱮᱭᱟᱭᱟ? ᱩᱱᱟᱹᱜ ᱠᱟᱛᱷᱟᱧ ᱢᱮᱱ ᱠᱮᱫ ᱨᱮᱦᱚᱸ ᱵᱟᱭ ᱵᱩᱡᱷᱟᱹᱣ ᱫᱟᱲᱮᱭᱟᱜ ᱠᱟᱱᱟ᱾ ᱟᱢ ᱫᱚ 2020 ᱵᱟᱠᱷᱨᱟ ᱜᱮᱢ ᱛᱟᱦᱮᱸ ᱠᱟᱱᱟ᱾ ᱦᱮᱸ, ᱵᱷᱮᱞᱤᱰᱤᱴᱤ ᱪᱟᱵᱟ᱾ ᱟᱢᱟᱜ ᱫᱚ ᱪᱟᱵᱟᱭᱮᱱᱟ᱾ ᱨᱤᱪᱟᱨᱡᱽ ᱪᱟᱵᱟᱭᱮᱱ ᱞᱮᱠᱟᱭ ᱞᱟᱹᱭᱮᱫ ᱫᱚ ᱱᱩᱭ᱾ ᱱᱚᱣᱟ ᱫᱚ ᱚᱠᱟ ᱞᱮᱠᱟ ᱰᱚᱜᱚᱨ ᱢᱟᱦᱮᱢ ᱞᱟᱹᱭᱟ? ᱵᱟᱢ ᱟᱸᱡᱚᱢ ᱜᱮᱭᱟ? ᱵᱟᱝᱟ᱾ ᱪᱚ, ᱯᱷᱤᱥᱴᱤ ᱨᱮᱦᱚᱸ ᱞᱟᱝ ᱡᱚᱢᱟ, ᱪᱚ, ᱪᱚᱞᱚ, ᱯᱷᱤᱥᱴᱤ ᱨᱮᱦᱚᱸ᱾ ᱯᱷᱤᱥᱴᱤ, ᱟᱞᱮ ᱯᱷᱤᱥᱴᱤ ᱪᱚ᱾ ᱤᱧ ᱫᱚ ᱯᱷᱤᱥᱴᱤ ᱦᱚᱸ ᱵᱟᱹᱧ ᱡᱚᱢᱟ᱾ ᱟᱸᱡᱚᱢ ᱢᱮ ᱰᱚᱜᱚᱨ, ᱟᱞᱮ ᱫᱚ ᱠᱷᱟᱹᱥᱤ ᱡᱤᱞ ᱯᱷᱤᱥᱴᱤ᱾ ᱵᱟᱝᱟ, ᱤᱧ ᱫᱚ ᱠᱷᱟᱹᱥᱤ ᱡᱤᱞ ᱦᱚᱸ ᱵᱟᱹᱧ ᱡᱚᱢᱟ᱾ ᱟᱨ ᱱᱩᱭ ᱥᱟᱞᱟᱜ ᱵᱟᱹᱧ ᱪᱟᱞᱟᱜᱼᱟ᱾ ᱟᱢ ᱠᱟᱛᱷᱟ ᱵᱩᱡᱷᱟᱹᱣ ᱢᱮ᱾ ᱥᱮ ᱪᱮᱫ ᱠᱚᱨᱮ, ᱛᱮᱱ ᱵᱟᱠᱷᱟᱱ ᱰᱚᱢᱟᱱ ᱫᱟ ᱯᱟᱨᱠ ᱤᱫᱤ ᱢᱮᱥᱮ ᱟᱵᱚ ᱱᱚᱰᱮ᱾ ᱦᱳᱭ, ᱯᱟᱨᱠ ᱟᱞᱮᱭᱟᱜ ᱦᱮᱱᱟᱜ, ᱫᱮᱞᱟ᱾ ᱵᱟᱝ, ᱵᱟᱝ, ᱵᱟᱝ᱾ ᱤᱧ ᱯᱟᱨᱠ ᱵᱟᱹᱧ ᱪᱟᱞᱟᱜᱼᱟ᱾ ᱭᱟ, ᱰᱚᱢᱟᱱ ᱫᱟ ᱴᱷᱮᱱ ᱯᱩᱨᱟᱹ ᱩᱱᱤ ᱟᱯᱟᱪᱤ ᱟᱹᱵᱤᱱ ᱫᱚ ᱱᱚᱰᱮ ᱤᱧ ᱛᱟᱦᱮᱸ ᱞᱮᱱᱠᱷᱟᱱ ᱟᱹᱵᱤᱱ ᱫᱚ ᱱᱚᱝᱠᱟ ᱵᱤᱱ ᱢᱮᱱᱟ, ᱤᱧ ᱫᱚᱧ ᱪᱟᱞᱟᱣ ᱞᱮᱱ ᱜᱮ, ᱤᱧ ᱫᱚ ᱱᱟᱣᱟ ᱵᱚᱭᱯᱷᱨᱮᱱᱰ ᱤᱧ ᱧᱟᱢ ᱠᱟᱣᱱᱟ, ᱩᱱᱤ ᱫᱚ ᱨᱤᱡᱮᱠᱴ᱾ ᱦᱮᱸ, ᱩᱴᱷᱟᱹ, ᱩᱴᱷᱟᱹ᱾ ᱟᱢ ᱫᱚ 2020 ᱵᱟᱠᱷᱨᱟ ᱜᱮ, 21 ᱵᱟᱠᱷᱨᱟ ᱛᱮ ᱱᱟᱣᱟ ᱜᱟᱛᱮ᱾ ᱵᱟᱭ ᱵᱟᱭ᱾ ᱮ, ᱰᱚᱜᱚᱨ, ᱟᱸᱡᱚᱢ ᱢᱮ᱾ ᱰᱚᱢᱟᱱ ᱫᱟ ᱪᱟᱞᱟᱣ ᱩᱛᱟᱹᱨ ᱮᱱᱟ᱾ ᱴᱤ, ᱴᱤ, ᱵᱮᱠᱟᱨ ᱦᱩᱭᱱᱟ ᱭᱟ᱾ ᱦᱟᱯᱮ, ᱦᱟᱯᱮ᱾ ᱢᱟ ᱟᱹᱰᱤ ᱞᱚᱥ, ᱯᱩᱨᱟᱹ ᱯᱷᱩᱞ ᱞᱚᱥ᱾ ᱪᱚᱥᱢᱟ, ᱢᱟᱱᱮ ᱪᱚᱥᱢᱟ ᱠᱚᱧ ᱠᱤᱨᱤᱧ ᱟᱹᱜᱩ ᱞᱮᱜᱼᱟ, ᱵᱩᱡᱷᱟᱹᱣ? ᱱᱟᱣᱟᱱᱟᱜ᱾ ᱱᱟᱣᱟᱱᱟᱜ, ᱢᱟᱱᱮ ᱵᱮᱠᱟᱨ ᱪᱮᱫ ᱠᱟᱹᱢᱤ ᱨᱮ ᱵᱟᱝ ᱞᱟᱜᱟᱜᱼᱟ᱾ ᱢᱟᱱᱮᱧ ᱤᱢᱯᱨᱮᱥᱚᱱ ᱠᱮᱭᱟ᱾ ᱢᱟᱱᱮ ᱤᱧ ᱟᱡ ᱢᱟᱲᱟᱝ ᱨᱮ ᱠᱟᱹᱴᱤᱡ ᱤᱧ ᱦᱤᱨᱳ ᱧᱚᱜᱚᱜ ᱠᱟᱱ ᱛᱟᱦᱮᱸᱫ᱾ ᱭᱟ, ᱱᱩᱭ ᱵᱟᱹᱜᱤ ᱦᱚᱴᱚ ᱟᱹᱫᱤᱧᱟ᱾ ᱪᱚᱥᱢᱟ ᱜᱮᱥᱮ ᱱᱟᱣᱟᱱᱟᱜ᱾ ᱦᱳᱭ᱾ ᱢᱮᱱᱠᱷᱟᱱ ᱟᱢ ᱢᱟ ᱢᱟᱨᱮ ᱠᱮᱫ ᱢᱮᱭᱟ ᱥᱮ᱾ ᱤᱧ ᱢᱟᱧ ᱢᱟᱨᱮᱭᱮᱱᱟ, 2020 ᱨᱮ ᱵᱟᱹᱜᱤ ᱟᱹᱫᱤᱧᱟ, 2021 ᱨᱮ ᱟᱨ ᱢᱤᱫ ᱦᱚᱲᱮ ᱧᱟᱢ ᱟᱨ ᱢᱤᱫ ᱦᱚᱲ ᱧᱟᱢ ᱠᱮᱫᱮᱭᱟ᱾ ᱦᱮᱸ, ᱵᱟᱭ ᱮ ᱰᱚᱢᱟᱱ ᱫᱟ, ᱮ ᱰᱚᱢᱟᱱ ᱫᱟ, ᱰᱚᱢᱟᱱ ᱫᱟ᱾ ᱚᱠᱚᱭ? ᱭᱟ, ᱦᱟᱱᱟ ᱨᱮ ᱢᱤᱫᱴᱟᱝ ᱠᱩᱲᱤ ᱜᱤᱫᱽᱨᱟᱹᱭ ᱵᱷᱤᱸᱫᱟᱹᱲ ᱟᱠᱟᱱᱟ᱾ ᱦᱮᱸ? ᱚᱠᱚᱭ? ᱢᱮᱱ ᱫᱚ ᱮᱠᱥᱤᱰᱮᱱᱴ᱾ ᱚᱠᱚᱭ ᱠᱩᱲᱤᱭᱟ? ᱚᱠᱚᱭ? ᱦᱟᱱᱟ ᱨᱮ ᱟᱹᱵᱤᱱ ᱥᱟᱞᱟᱜ ᱡᱟᱦᱟᱸᱭ ᱠᱟᱛᱷᱟᱜ ᱠᱟᱱ ᱛᱟᱦᱮᱸ ᱥᱮ? ᱦᱳᱭ, ᱦᱳᱭ᱾ ᱩᱱᱤ ᱱᱚᱰᱮ ᱵᱷᱤᱸᱫᱟᱹᱲ ᱟᱠᱟᱱᱟ᱾ ᱢᱟᱱᱮ ᱪᱤᱠᱟᱹᱛᱮ ᱵᱷᱤᱸᱫᱟᱹᱲ ᱮᱱᱟ? ᱭᱟ, ᱜᱟᱹᱰᱤ ᱛᱮᱠᱚ ᱫᱷᱳᱠᱟ ᱠᱮᱫᱮᱭᱟ ᱛᱟᱭᱚᱢ ᱛᱮᱠᱚ᱾ ᱫᱷᱳᱠᱟ ᱠᱮᱫᱮᱭᱟ ᱠᱚ᱾ ᱦᱳᱭ᱾ ᱢᱟᱱᱮ, ᱦᱟᱯᱮ, ᱦᱟᱯᱮ, ᱱᱚᱜᱼᱚᱭ ᱡᱮ ᱱᱚᱰᱮ ᱫᱟᱫᱟ, ᱵᱮᱥ ᱴᱷᱤᱠ ᱞᱟᱹᱭ ᱵᱤᱱ᱾ ᱱᱚᱰᱮ ᱚᱠᱚᱭ ᱵᱤᱱ ᱥᱟᱞᱟᱜ ᱵᱤᱱ ᱨᱚᱯᱚᱲ ᱠᱟᱱᱟ? ᱨᱚᱯᱚᱲᱮᱱ ᱫᱚᱞᱤᱧ᱾ ᱦᱳᱭ᱾ ᱩᱱᱤ ᱜᱮᱛᱚ? ᱦᱳᱭ ᱯᱮᱨᱮ, ᱦᱳᱭ ᱯᱮᱨᱮ᱾ ᱩᱱᱤ ᱰᱚᱜᱚᱨ ᱛᱟᱭ ᱧᱩᱛᱩᱢ, ᱰᱚᱜᱚᱨ᱾ ᱰᱚᱜᱚᱨ᱾ ᱦᱳᱭ, ᱦᱳᱭ᱾ ᱟᱪᱪᱷᱟ, ᱴᱷᱤᱠ ᱜᱮᱭᱟ, ᱪᱚᱞᱚ ᱥᱮ ᱵᱚᱱ ᱧᱮᱞᱮᱭᱟ ᱩᱱᱤ᱾ ᱦᱮᱸ, ᱧᱮᱞᱮᱭᱟ ᱵᱚᱱ᱾ ᱫᱷᱳᱠᱟ ᱠᱟᱱᱟ᱾ ᱫᱷᱳᱠᱟ ᱠᱟᱱᱟ, ᱯᱟᱹᱪᱷᱞᱟᱹ ᱛᱮ ᱧᱮᱞ ᱠᱟᱫᱟ᱾ ᱧᱮᱞ ᱠᱟᱛᱮ ᱮᱢ ᱦᱮᱡ ᱮᱱᱟ᱾ ᱦᱳᱭ, ᱦᱳᱭ᱾ ᱵᱟᱭ ᱵᱮᱨᱮᱫ ᱥᱚᱲᱚᱠ ᱫᱷᱟᱨᱮ ᱨᱮ ᱵᱷᱤᱸᱫᱟᱹᱲ ᱠᱟᱱᱟ᱾ ᱟᱢ ᱫᱚ ᱱᱚᱛᱮ ᱜᱮᱢ ᱦᱤᱡᱩᱜ ᱠᱟᱱᱟ᱾ ᱤᱧ ᱫᱚ ᱵᱟᱹᱧ ᱛᱩᱞ ᱵᱟᱲᱟ ᱟᱠᱟᱫᱟ᱾ ᱱᱚᱛᱮ ᱜᱮᱢ ᱦᱤᱡᱩᱜ᱾ ᱦᱳᱭ᱾ ᱪᱟᱞᱟᱣ ᱦᱩᱭᱩᱜᱼᱟ᱾ ᱭᱟ, ᱛᱚᱵᱮ ᱠᱷᱟᱱ ᱪᱚ ᱥᱮ, ᱫᱷᱳᱠᱟ ᱟᱠᱟᱱ ᱠᱷᱟᱱ, ᱴᱮᱱᱥᱚᱱ ᱠᱚᱨᱮ ᱢᱮᱱᱟᱭᱟ ᱥᱮ᱾ ᱦᱳᱭ, ᱦᱳᱭ᱾ ᱵᱩᱡᱷᱟᱹᱣ᱾ ᱪᱚ, ᱧᱮᱞ ᱟᱹᱜᱩᱭᱮᱭᱟᱞᱟᱝ᱾ ᱯᱟᱞᱮ ᱠᱟᱹᱴᱤᱡ ᱤᱭᱟᱹ ᱭᱟ, ᱡᱩᱫᱤ ᱵᱚᱞᱮᱨᱳ ᱜᱟᱹᱰᱤ ᱠᱟᱱᱟ ᱭᱟ, ᱠᱟᱹᱴᱤᱡ, ᱠᱟᱹᱴᱤᱡ ᱵᱚᱞᱮᱨᱳ ᱜᱟᱹᱰᱤ ᱠᱟᱱᱟ᱾ ᱛᱚᱵᱮ ᱠᱷᱟᱱ ᱱᱩᱠᱩ ᱯᱷᱤᱥᱴᱤ ᱜᱟᱹᱰᱤ ᱠᱚ ᱭᱟ᱾ ᱯᱷᱤᱥᱴᱤ ᱜᱟᱹᱰᱤ ᱠᱚ, ᱦᱳᱭ᱾ ᱵᱩᱞ ᱟᱠᱟᱱᱟ ᱵᱩᱞ ᱟᱠᱟᱱᱟ ᱭᱟ, ᱵᱟᱝᱟ, ᱯᱤᱠᱱᱤᱠ᱾ ᱯᱤᱠᱱᱤᱠ ᱦᱳᱭ, ᱵᱟᱞᱟ᱾ ᱦᱳᱭ, ᱱᱚᱣᱟ ᱵᱚᱨᱥᱟ ᱠᱟᱹᱴᱤᱡ ᱯᱤᱠᱱᱤᱠ ᱱᱩᱠᱩ᱾ ᱪᱟᱞᱟᱜ, ᱪᱟᱞᱟᱜ ᱵᱚᱱ᱾ ᱪᱚ, ᱧᱮᱞ ᱟᱹᱜᱩᱭᱮᱭᱟᱞᱟᱝ᱾ ᱜᱚᱡ ᱮᱢᱟᱱᱚᱜᱼᱟᱭ ᱵᱟᱭᱟ᱾ ᱜᱚᱡ ᱮᱢᱟᱱᱚᱜᱼᱟᱭ᱾ ᱪᱚᱞᱚ ᱥᱮ ᱢᱤᱫ ᱫᱷᱟᱣ ᱧᱮᱞ ᱟᱹᱜᱩᱭᱟ, ᱪᱚᱞᱚ᱾ ᱪᱚᱞᱚ, ᱪᱚᱞᱚ᱾ ᱦᱮᱸ, ᱪᱚ, ᱪᱚ, ᱪᱚ᱾ ᱟᱭᱳ ᱜᱳ, ᱚᱠᱚᱭ ᱵᱤᱫᱩᱣᱟᱱᱟ ᱢᱮᱫ ᱨᱮ ᱵᱟᱭ ᱧᱮᱞ ᱧᱟᱢ ᱞᱤᱫᱤᱧᱟ᱾ ᱩᱱᱟᱹᱜ ᱡᱳᱨ ᱛᱮ ᱛᱟᱹᱠᱤᱡ ᱦᱚᱴᱚ ᱠᱟᱹᱫᱤᱧᱟ, ᱢᱟᱥᱮ ᱪᱮᱫ ᱞᱮᱠᱟ ᱦᱟᱹᱥᱩᱧ ᱠᱟᱱᱟ᱾ ᱟᱭᱳ, ᱱᱚᱣᱟ ᱱᱟᱣᱟ ᱥᱮᱨᱢᱟ ᱨᱮ ᱪᱮᱫ ᱦᱟᱺᱰᱤ ᱪᱚ ᱯᱟᱹᱣᱨᱟᱹ ᱪᱚ ᱧᱩ ᱠᱟᱱ, ᱢᱮᱫ ᱛᱮᱦᱚᱸ ᱵᱟᱭ ᱧᱮᱧᱮᱞ ᱠᱟᱱᱟ᱾ ᱛᱤᱱᱟᱹᱜ ᱡᱳᱨ ᱛᱮ ᱦᱟᱹᱥᱩᱧ ᱠᱟᱱᱟ᱾ ᱟᱭᱳ, ᱟᱭᱳ, ᱚᱠᱚᱭ ᱵᱟᱠᱚ ᱦᱤᱡᱩᱜ ᱠᱟᱱᱟ ᱢᱟᱥᱮ᱾ ᱟᱭᱳ ᱱᱟ᱾ ᱮ, ᱮ, ᱰᱚᱜᱚᱨ, ᱰᱚᱜᱚᱨ, ᱪᱤᱠᱟᱹᱭᱱᱟᱢ, ᱪᱤᱠᱟᱹᱭᱱᱟᱢ? ᱪᱤᱠᱟᱹᱭᱱᱟᱹᱧ? ᱩᱱᱠᱩ ᱵᱚᱞᱮᱨᱳ ᱵᱟᱞᱟ ᱠᱚ ᱛᱟᱹᱠᱤᱡ ᱦᱚᱴᱚ ᱠᱟᱹᱫᱤᱧᱟ᱾ ᱵᱚᱞᱮᱨᱳ ᱜᱟᱹᱰᱤ ᱵᱟ? ᱮ ᱦᱮ᱾ ᱵᱚᱞᱮᱨᱳ ᱜᱟᱹᱰᱤ ᱥᱮ ᱥᱟᱭᱠᱮᱞ ᱛᱮ? ᱥᱟᱭᱠᱮᱞ ᱛᱮᱫᱚ ᱵᱟᱝᱟ, ᱥᱟᱭᱠᱮᱞ ᱫᱚ ᱤᱧᱟᱜ ᱥᱮ? ᱟᱢᱟᱜ ᱠᱟᱱᱟ, ᱥᱟᱭᱠᱮᱞ ᱫᱚ ᱤᱧᱟᱜ᱾ ᱚ, ᱥᱟᱭᱠᱮᱞ ᱫᱚ ᱟᱢᱟᱜ? ᱦᱳᱭ᱾ ᱢᱟᱱᱮ ᱵᱚᱞᱮᱨᱳ ᱜᱟᱹᱰᱤ ᱛᱮᱠᱚ ᱛᱟᱹᱠᱤᱡ ᱠᱮᱫᱮᱭᱟ, ᱥᱟᱭᱠᱮᱞ ᱫᱚ ᱟᱢᱟᱜ ᱪᱤᱠᱟᱹᱛᱮ? ᱵᱟᱝᱟ, ᱢᱟᱱᱮ ᱤᱧ ᱜᱮᱠᱚ ᱛᱟᱹᱠᱤᱡ ᱧᱟᱢᱮ ᱛᱮ᱾ ᱦᱮᱸ᱾ ᱤᱧ ᱱᱟᱥᱮᱱᱟᱜ ᱤᱧ ᱠᱟᱪᱲᱟ ᱟᱹᱪᱩᱨ ᱧᱚᱜ ᱠᱮᱜᱼᱟ, ᱟᱪᱪᱷᱟ᱾ ᱱᱚᱰᱮ ᱛᱟᱣᱟ ᱮᱱᱟ᱾ ᱟᱪᱪᱷᱟ᱾ ᱤᱧ ᱢᱟᱲᱟᱝ ᱜᱤᱧ ᱫᱟᱹᱲ ᱠᱮᱜᱼᱟ᱾ ᱮ ᱢᱟᱹᱡᱷᱤ, ᱵᱟᱡᱟᱣ ᱠᱮᱫᱮᱭᱟ᱾ ᱮ ᱢᱟᱹᱡᱷᱤ, ᱥᱟᱹᱨᱤ ᱠᱟᱛᱷᱟᱢ ᱞᱟᱹᱭᱟ? ᱥᱟᱹᱨᱤ ᱠᱟᱛᱷᱟ ᱜᱮ, ᱤᱧ ᱚ, ᱟᱢ ᱫᱚ ᱵᱟᱠᱚ, ᱟᱢ ᱜᱮᱠᱚ ᱛᱟᱹᱠᱤᱡ ᱠᱮᱫ᱾ ᱛᱟᱹᱠᱤᱡ ᱩᱱᱠᱩ ᱫᱚ ᱵᱩᱞ ᱪᱟᱵᱟ ᱟᱠᱟᱱᱟ᱾ ᱭᱟ, ᱤᱧ ᱫᱚ ᱵᱟᱹᱧ ᱵᱩᱞ ᱟᱠᱟᱱᱟ, ᱵᱩᱞ ᱫᱚ᱾ ᱟᱠᱚ, ᱟᱠᱚ᱾ ᱟᱠᱚ, ᱚ, ᱟᱠᱚ ᱛᱮᱦᱮᱧ ᱫᱚ ᱱᱚᱣᱟ ᱵᱚᱨᱥᱚ ᱠᱟᱱᱟ ᱥᱮ? ᱦᱳᱭ, ᱦᱳᱭ, ᱱᱚᱣᱟ ᱵᱚᱨᱥᱚ᱾ ᱧᱩ ᱠᱟᱜᱼᱟ ᱠᱚ, ᱮᱱᱡᱚᱭ ᱟᱪᱪᱷᱟ, ᱟᱠᱚ᱾ ᱢᱟᱱᱮ ᱟᱢ ᱛᱟᱹᱠᱤᱡ ᱵᱚᱫᱚᱞ ᱛᱮ ᱱᱟᱹᱭ ᱠᱚ ᱛᱟᱹᱠᱤᱡ ᱠᱮᱫᱮᱭᱟ᱾ ᱦᱳᱭ, ᱱᱩᱭ ᱱᱚᱝᱠᱟ ᱛᱮ ᱦᱤᱡᱩᱜ ᱠᱟᱱ ᱛᱟᱦᱮᱸᱫ᱾ ᱤᱧ ᱱᱟᱥᱮᱱᱟᱜ ᱤᱧ ᱧᱮᱞᱟᱢ ᱠᱮᱫ ᱛᱮ, ᱦᱳᱭ᱾ ᱯᱮᱴ ᱨᱮ ᱪᱩᱨ ᱠᱮᱫ, ᱦᱳᱭ, ᱦᱳᱭ, ᱦᱳᱭ᱾ ᱟᱪᱪᱷᱟ, ᱟᱪᱪᱷᱟ᱾ ᱤᱱᱟᱹ ᱯᱚᱨᱮ ᱱᱩᱭ ᱱᱚᱝᱠᱟ ᱛᱮ ᱛᱟᱲᱟᱢ ᱞᱮᱫ ᱛᱟᱦᱮᱸᱫ, ᱟᱪᱪᱷᱟ᱾ ᱱᱩᱭ ᱠᱚ ᱵᱟᱡᱟᱣ ᱱᱩᱭ ᱠᱚ ᱵᱟᱡᱟᱣ ᱠᱮᱫᱮᱭᱟ᱾ ᱤᱧ ᱫᱟᱹᱲ ᱠᱮᱫ ᱱᱩᱭᱟ᱾ ᱥᱯᱚᱴ ᱰᱮᱛᱷ, ᱯᱩᱨᱟᱹ ᱥᱯᱚᱴ ᱰᱮᱛᱷ᱾ ᱰᱮᱛᱷ ᱮᱱ ᱞᱮᱠᱟ ᱜᱮ ᱧᱮᱞ ᱛᱮᱜᱮ ᱵᱚᱛᱚᱨ ᱜᱤᱧ ᱪᱟᱞᱟᱣ᱾ ᱟᱹᱣᱨᱤ ᱰᱮᱛᱷ᱾ ᱟᱹᱣᱨᱤ, ᱟᱹᱣᱨᱤ᱾ ᱟᱹᱣᱨᱤ᱾ ᱫᱚᱢᱟᱱ ᱟᱹᱣᱨᱤ, ᱟᱹᱣᱨᱤ᱾ ᱟᱹᱣᱨᱤ, ᱟᱹᱣᱨᱤ ᱰᱮᱛᱷ᱾ ᱟᱯᱮ ᱱᱩᱠᱩ ᱵᱟᱭᱤᱠ ᱵᱟᱞᱟ ᱠᱚ ᱯᱟᱨᱚᱢ ᱤᱭᱟᱹ᱾ ᱟᱪᱪᱷᱟ, ᱟᱢ ᱫᱚ ᱥᱟᱹᱨᱤ ᱜᱮᱢ ᱵᱟᱡᱟᱣ ᱟᱠᱟᱱᱟ? ᱵᱟᱡᱟᱣ ᱠᱟᱹᱱᱟᱹᱧ, ᱠᱷᱩᱵ ᱡᱳᱨ᱾ ᱠᱟᱱᱟ, ᱠᱷᱩᱵ ᱡᱳᱨ᱾ ᱢᱟᱱᱮ, ᱵᱟᱡᱟᱣ ᱠᱟᱱᱟ᱾ ᱪᱤᱠᱟᱹᱛᱮ ᱵᱟᱢ ᱜᱚᱡ ᱞᱮᱱᱟ, ᱤᱱᱟᱹ ᱞᱟᱹᱭ ᱟᱞᱟᱝ ᱢᱮᱥᱮ᱾ ᱪᱮᱫ ᱮᱢ ᱢᱮᱱᱮᱜᱼᱟ? ᱤᱧ ᱜᱩᱡᱩᱜᱼᱟ? ᱟᱫᱚ ᱫᱷᱳᱠᱟ ᱠᱮᱫ ᱢᱮᱭᱟ, ᱫᱷᱳᱠᱟ ᱦᱚᱸ ᱵᱟᱠᱚ ᱜᱩᱡᱩᱜᱼᱟ, ᱥᱯᱚᱴ ᱰᱮᱛᱷ ᱵᱟᱭ᱾ Spot death. ᱟᱢ ᱪᱤᱠᱟᱹᱛᱮ ᱵᱟᱢ ᱜᱚᱡ ᱞᱮᱱᱟ? ᱤᱱᱟᱹ ᱜᱮ ᱨᱚᱲ ᱯᱮ, ᱤᱧ ᱫᱚ ᱦᱟᱥᱯᱟᱛᱟᱞ ᱛᱮ ᱤᱫᱤᱧ ᱯᱮ᱾ ᱦᱟᱥᱯᱟᱛᱟᱞ ᱞᱮ ᱤᱫᱤ ᱢᱮᱭᱟ? ᱦᱟᱥᱯᱟᱛᱟᱞ᱾ ᱰᱟᱠᱛᱚᱨ ᱠᱷᱟᱱᱟ ᱞᱟᱹᱭᱟ᱾ ᱰᱟᱠᱛᱚᱨ ᱠᱷᱟᱱᱟᱭ ᱞᱟᱹᱭᱟ᱾ ᱵᱟᱠᱷᱟᱡ ᱟᱢ ᱫᱚ ᱵᱟᱠᱷᱟᱡ ᱭᱟ ᱱᱚᱰᱮ ᱜᱩᱡᱩᱜ ᱢᱮᱭᱟ, ᱤᱧ ᱫᱩᱧ ᱫᱩᱲᱩᱵ ᱧᱚᱜ ᱞᱮᱱᱟ᱾ ᱤᱧ ᱫᱚ ᱵᱟᱹᱧ ᱜᱩᱡᱩᱜᱼᱟ᱾ ᱦᱮᱸ? ᱟᱪᱪᱷᱟ, ᱰᱚᱢᱟᱱ ᱫᱟ ᱢᱟᱢ ᱦᱤᱲᱤᱧ ᱠᱮᱫᱮᱭᱟ᱾ ᱦᱳᱭ᱾ ᱟᱫᱚ ᱱᱩᱭᱟᱜ ᱫᱚ ᱥᱟᱦᱟᱡᱽᱡᱚ, ᱦᱮᱞᱯ ᱫᱚ ᱪᱟᱢ ᱤᱧᱟᱜ ᱦᱮᱞᱯ ᱫᱚ ᱪᱮᱫᱟᱜ? ᱟᱫᱚ ᱜᱩᱡᱩᱜ ᱢᱮ ᱵᱟᱠᱷᱟᱱ᱾ ᱱᱩᱭ ᱞᱟᱹᱜᱤᱫ ᱢᱟ 2020 ᱫᱷᱟᱹᱨᱤᱡ ᱜᱮ ᱛᱟᱦᱮᱸᱭᱟᱭ᱾ ᱟᱢ ᱞᱟᱹᱜᱤᱫ ᱢᱟ᱾ ᱯᱷᱤᱥᱴᱤ ᱡᱚᱢᱮᱭᱟ ᱵᱚᱱ, ᱴᱷᱤᱠ, ᱜᱚᱡ ᱦᱚᱪᱚ᱾ ᱪᱚᱞᱚ, ᱪᱚᱞᱚ, ᱪᱚᱞᱚ᱾ ᱜᱩᱡᱩᱜ ᱢᱮ᱾ ᱵᱟᱝᱟ, ᱵᱟᱝᱟ, ᱤᱧ ᱫᱚ ᱟᱞᱚᱯᱮ ᱜᱚᱡ ᱦᱚᱪᱚᱧᱟ᱾ ᱱᱩᱭ ᱱᱚᱝᱠᱟ ᱵᱚᱱ ᱵᱟᱹᱜᱤ ᱦᱚᱴᱚ ᱟᱭᱟ᱾ ᱟᱫᱚ ᱦᱚᱥᱯᱤᱴᱟᱞ ᱵᱚᱱ ᱤᱫᱤᱭᱟ᱾ ᱦᱮᱸ? ᱪᱮᱫ ᱮᱢ ᱞᱟᱹᱭᱟ? ᱦᱚᱥᱯᱤᱴᱟᱞ ᱞᱮ ᱤᱫᱤ ᱢᱮᱭᱟ᱾ ᱦᱮᱸ? ᱦᱚᱥᱯᱤᱴᱟᱞ ᱤᱫᱤ ᱟᱨ ᱢᱮ᱾ ᱰᱚᱢᱟᱱ ᱫᱟ᱾ ᱦᱮᱸ᱾ ᱭᱟ, ᱱᱩᱭ ᱢᱟ ᱨᱤᱡᱮᱠᱴ ᱠᱮᱫ ᱢᱮ, 2020 ᱫᱷᱟᱹᱨᱤᱡ ᱜᱮ ᱫᱚᱦᱚ ᱞᱮᱫ ᱢᱮ, 2020 ᱱᱩᱭ ᱢᱟᱭ ᱞᱟᱹᱭ ᱠᱮᱜᱼᱟᱭ, ᱡᱷᱚᱛᱚ ᱡᱤᱱᱤᱥᱤᱧ ᱵᱚᱫᱚᱞᱮᱜᱼᱟ᱾ ᱚᱱᱟ ᱠᱷᱟᱹᱛᱤᱨ ᱤᱧ ᱦᱚᱸᱭ ᱵᱚᱫᱚᱞ ᱠᱤᱫᱤᱧᱟ᱾ ᱵᱚᱫᱚᱞ ᱠᱮᱫ, ᱦᱮᱸ? ᱦᱳᱭ, ᱵᱚᱫᱚᱞ ᱠᱮᱫ ᱢᱮᱭᱟ᱾ ᱚ, ᱟᱯᱮ ᱫᱚ ᱤᱧᱟᱹᱜ ᱠᱟᱛᱷᱟ ᱜᱮ ᱵᱟᱯᱮ ᱵᱩᱡᱷᱟᱹᱣ ᱫᱟᱲᱮᱭᱟᱜ ᱠᱟᱱᱟ᱾ ᱟᱵᱚ ᱫᱚ 2020 ᱵᱷᱳᱨ ᱜᱮ ᱜᱚᱡ ᱦᱚᱪᱚ ᱞᱮᱱᱟ᱾ ᱵᱟᱝᱟ, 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 ᱤᱧ ᱫᱚ ᱵᱟᱹᱧ ᱜᱚᱡᱚᱜᱼᱟ, ᱤᱧ ᱫᱚ ᱞᱚᱜᱚᱱ ᱤᱫᱤ ᱯᱮ ᱢᱮᱰᱤᱠᱮᱞ᱾ ᱯᱩᱨᱟᱹ ᱵᱟᱧᱪᱟᱜ᱾ ᱦᱳᱭ, ᱤᱧ ᱫᱚ ᱵᱟᱧᱪᱟᱣ ᱟᱹᱧ᱾ ᱟᱭᱳ, ᱟᱭᱳ, ᱟᱭᱳ᱾ ᱤᱧ ᱫᱚ ᱞᱚᱜᱚᱱ ᱤᱫᱤᱧ ᱯᱮ᱾ ᱟᱭᱳ᱾ ᱤᱧ ᱫᱚ ᱞᱚᱜᱚᱱ ᱤᱫᱤᱧ ᱯᱮ᱾ ᱪᱟᱞᱟᱜ, ᱪᱟᱞᱟᱜ, ᱪᱟᱞᱟᱜ ᱟᱢ ᱛᱚ᱾ ᱱᱤᱛ ᱜᱮᱞᱮ ᱤᱫᱤ ᱢᱮᱭᱟ᱾ ᱱᱤᱛ ᱜᱮ ᱦᱚᱥᱯᱤᱴᱟᱞ, ᱦᱳᱭ᱾ ᱦᱚᱸ, ᱪᱚᱞᱚ᱾ ᱦᱚᱥᱯᱤᱴᱟᱞ, ᱦᱮᱸ? ᱪᱚᱞᱚ᱾ ᱥᱟᱭᱠᱮᱞ ᱫᱚ, ᱥᱟᱭᱠᱮᱞ ᱛᱟᱦᱮᱸ ᱠᱟᱱᱟ᱾ ᱱᱟᱣᱟ ᱥᱮᱨᱢᱟ ᱨᱮ ᱱᱟᱣᱟ ᱦᱚᱥᱯᱤᱴᱟᱞ, ᱦᱮᱸ? ᱦᱚᱸ, ᱱᱟᱣᱟ ᱦᱚᱥᱯᱤᱴᱟᱞ᱾ ᱦᱩᱭᱱᱟ? ᱦᱳᱭ, ᱦᱳᱭ, ᱥᱟᱭᱠᱮᱞ ᱫᱚ ᱛᱟᱭᱚᱢ ᱛᱮ ᱦᱟᱸᱜ ᱤᱫᱤ ᱢᱮ, ᱦᱮᱸ? ᱥᱟᱭᱠᱮᱞ ᱱᱤᱛ ᱵᱚᱱ ᱤᱫᱤ ᱞᱮᱜᱮ᱾ ᱤᱫᱤ ᱞᱮᱜᱮ ᱢᱟ᱾ ᱱᱟᱣᱟ ᱦᱚᱥᱯᱤᱴᱟᱞ᱾ ᱱᱟᱣᱟ ᱦᱚᱥᱯᱤᱴᱟᱞ᱾ ᱱᱟᱣᱟ ᱦᱚᱥᱯᱤᱴᱟᱞ᱾ ᱪᱚ, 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 ᱱᱟᱣᱟ ᱦᱚᱥᱯᱤᱴᱟᱞ᱾ ᱦᱟᱯᱮ, ᱱᱩᱭ ᱚᱠᱟ ᱞᱮᱠᱟ ᱵᱚᱱ ᱥᱟᱵᱮ? ᱡᱚᱢ ᱡᱚᱢ ᱛᱮ ᱱᱩᱭ ᱦᱚᱸ ᱢᱚᱴᱟ ᱪᱟᱵᱟ ᱠᱟᱱᱟ᱾ ᱥᱩᱠᱨᱤ ᱞᱮᱠᱟᱭ ᱢᱚᱴᱟ᱾ ᱪᱚᱞᱚ, ᱪᱚᱞᱚ, ᱪᱚᱞᱚ᱾ ᱵᱟᱹᱭ, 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 ᱦᱳᱭ, ᱵᱟᱹᱭ, ᱵᱟᱹᱭ᱾ ᱵᱟᱹᱭ, ᱵᱟᱹᱭ, ᱵᱟᱠᱷᱟᱡ ᱤᱧ ᱯᱮ ᱦᱚᱡᱟᱝ ᱦᱚᱪᱚᱧᱟ ᱦᱟᱸᱜ ᱱᱚᱛᱮ ᱦᱟᱸᱜ᱾ ᱪᱚᱞᱚ, ᱥᱟᱵᱫᱷᱟᱱ, ᱦᱮᱸ? ᱟᱭᱳ ᱱᱟ᱾ ᱪᱚᱞᱚ, ᱪᱚᱞᱚ, ᱪᱚᱞᱚ᱾ ᱥᱮᱴᱮᱨᱚᱜ ᱠᱟᱱᱟ ᱥᱮ? ᱦᱳᱭ, ᱥᱮᱴᱮᱨ ᱱᱟ, ᱥᱮᱴᱮᱨ ᱱᱟ᱾ ᱱᱚᱰᱮ ᱜᱮ, ᱱᱚᱰᱮ ᱜᱮ᱾ ᱵᱟᱝ, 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 ᱱᱚᱣᱟ ᱯᱟᱨᱠᱚᱢ ᱨᱮᱜᱮ, ᱯᱟᱨᱠᱚᱢ ᱨᱮᱜᱮ᱾ ᱵᱮᱥ, ᱫᱩᱲᱩᱵ ᱢᱮ, ᱫᱩᱲᱩᱵ ᱢᱮ᱾ ᱵᱟᱯ ᱨᱮ᱾ ᱟᱹᱰᱤ ᱤᱧᱤᱧ ᱞᱟᱸᱜᱟ ᱪᱟᱵᱟᱭᱮᱱᱟ ᱭᱟ᱾ ᱭᱟ, ᱟᱢ ᱫᱚ ᱮᱠᱞᱟ ᱫᱚ? ᱟᱢ ᱫᱚ ᱮᱠᱞᱟ ᱛᱮ ᱰᱚᱢᱟᱱ ᱫᱚ᱾ ᱦᱟᱯᱮ, ᱦᱟᱯᱮ, ᱤᱧᱤᱧ ᱫᱩᱲᱩᱵ ᱞᱮᱱ ᱜᱮ᱾ ᱤᱧ ᱥᱮᱫ ᱜᱮᱵᱤᱱ ᱯᱨᱮᱥᱚᱨ ᱠᱟᱜᱼᱟ, ᱭᱟ᱾ ᱵᱩᱡᱷᱟᱹᱣ ᱠᱮᱜ ᱟᱢ ᱰᱚᱢᱟᱱ ᱫᱟ᱾ ᱦᱮᱸ᱾ ᱟᱢ ᱯᱟᱦᱴᱟ ᱫᱚ ᱟᱢ ᱫᱚ ᱮᱠᱞᱟ ᱛᱮᱢ ᱥᱟᱵ ᱠᱟᱫᱮ ᱫᱚ᱾ ᱚᱱᱟ ᱠᱷᱟᱹᱛᱤᱨ᱾ ᱟᱹᱞᱤᱧ ᱫᱚ ᱵᱟᱨ ᱦᱚᱲ ᱫᱚ᱾ ᱚ, ᱟᱹᱵᱤᱱ ᱫᱚ ᱢᱤᱫᱴᱟᱝ ᱛᱤ ᱵᱟᱨ ᱦᱚᱲ ᱛᱮ᱾ ᱟᱫᱚ ᱵᱟᱨ ᱦᱚᱲ᱾ ᱤᱧ ᱫᱚ ᱢᱤᱫᱴᱟᱝ ᱛᱤ ᱮᱠᱞᱟ ᱛᱮ᱾ ᱥᱟᱵᱟᱜ ᱞᱮᱠᱟᱢ ᱵᱩᱡᱷᱟᱹᱣ᱾ ᱟᱹᱞᱤᱧ ᱫᱚ ᱯᱩᱨᱟᱹ ᱤᱡᱤ ᱞᱤᱧ ᱵᱩᱡᱷᱟᱹᱣ᱾ ᱚ, ᱚᱱᱟ ᱠᱷᱟᱹᱛᱤᱨ ᱜᱮ᱾ ᱱᱚᱰᱮ ᱫᱚ ᱚᱠᱟ ᱛᱮᱯᱮ ᱟᱹᱜᱩ ᱠᱤᱫᱤᱧᱟ? ᱚᱠᱟᱛᱮ, ᱚᱠᱟᱛᱮ, ᱚᱠᱟᱛᱮ ᱵᱩᱡᱷᱟᱹᱣ ᱟᱭ ᱢᱮ᱾ ᱵᱩᱡᱷᱟᱹᱣ ᱰᱚᱜᱚᱨ, ᱱᱚᱣᱟ ᱫᱚ ᱦᱩᱭᱩᱜ ᱠᱟᱱᱟ 2021 ᱨᱮᱱᱟᱜ ᱱᱟᱣᱟ ᱥᱮᱨᱢᱟ ᱨᱮᱱᱟᱜ ᱱᱟᱣᱟ ᱦᱚᱥᱯᱤᱴᱟᱞ᱾ ᱱᱚᱣᱟ ᱫᱚ ᱪᱮᱫ ᱦᱚᱥᱯᱤᱴᱟᱞ? ᱪᱮᱫ ᱦᱚᱥᱯᱤᱴᱟᱞ? ᱱᱟᱣᱟ ᱥᱮᱨᱢᱟ ᱨᱮᱱᱟᱜ ᱱᱟᱣᱟ ᱦᱚᱥᱯᱤᱴᱟᱞ᱾ ᱵᱟᱢ ᱵᱩᱡᱷᱟᱹᱣ ᱫᱟᱲᱮᱭᱟᱜ ᱠᱟᱱᱟ? ᱵᱮᱥ ᱴᱷᱤᱠ ᱵᱩᱡᱷᱟᱹᱣ ᱢᱮ ᱰᱚᱢᱟᱱ᱾ ᱦᱮᱸ, ᱦᱚᱥᱯᱤᱴᱟᱞ ᱞᱮᱠᱟ ᱵᱟᱝ ᱧᱮᱞᱚᱜ ᱠᱟᱱᱟ? ᱦᱮᱸ? ᱱᱚᱰᱮ ᱫᱚ ᱯᱩᱨᱟᱹ ᱵᱮᱢᱟᱨ ᱠᱚ ᱯᱷᱟᱨᱪᱟ ᱩᱛᱟᱹᱨᱚᱜᱼᱟ ᱵᱟᱭᱟ᱾ ᱯᱩᱨᱟᱹ ᱯᱚᱨᱤᱥᱠᱟᱨ᱾ ᱛᱚᱵᱮ? ᱟᱹᱰᱤ ᱜᱟᱱ ᱯᱷᱟᱨᱪᱟ ᱠᱟᱛᱮ ᱠᱚ ᱪᱟᱞᱟᱣ ᱟᱠᱟᱱᱟ᱾ ᱟᱹᱰᱤ ᱜᱟᱱ᱾ ᱵᱟᱝ, ᱤᱧ ᱫᱚ ᱢᱮᱰᱤᱠᱟᱞ ᱤᱫᱤᱧ ᱯᱮ, ᱤᱧ ᱫᱚ ᱱᱚᱰᱮ ᱫᱚ ᱵᱟᱝ᱾ ᱟᱸᱡᱚᱢ ᱢᱮ, ᱟᱸᱡᱚᱢ ᱢᱮ, ᱠᱟᱛᱷᱟ ᱟᱸᱡᱚᱢ ᱢᱮ᱾ ᱱᱟᱣᱟ ᱥᱮᱨᱢᱟ ᱨᱮ ᱟᱵᱚ ᱡᱷᱚᱛᱚᱱᱟᱜ ᱵᱚᱱ ᱵᱚᱫᱚᱞᱮᱜᱼᱟ, ᱟᱢ ᱞᱟᱹᱭ ᱠᱮᱜᱼᱟ, ᱟᱢᱮᱢ ᱞᱟᱹᱭ ᱠᱮᱜᱼᱟ, ᱚᱱᱟ ᱠᱷᱟᱹᱛᱤᱨ ᱤᱧ ᱦᱚᱸᱢ ᱵᱚᱫᱚᱞ ᱠᱤᱫᱤᱧᱟ᱾ ᱦᱮᱸ? ᱟᱪᱪᱷᱟ, ᱢᱟᱨᱮ ᱥᱮᱨᱢᱟ ᱨᱮ 2020 ᱨᱮ ᱪᱮᱫ ᱵᱚᱱ ᱪᱤᱠᱟᱹᱭᱮᱫ ᱛᱟᱦᱮᱸᱜᱼᱟ? ᱡᱟᱦᱟᱸᱭ ᱠᱚ ᱮᱠᱥᱤᱰᱮᱱᱴᱚᱜ ᱛᱟᱦᱮᱸᱜᱼᱟ, ᱦᱚᱥᱯᱤᱴᱟᱞ ᱠᱚ ᱪᱟᱞᱟᱜ ᱛᱟᱦᱮᱸᱜᱼᱟ, ᱟᱨ ᱡᱟᱦᱟᱸᱭ ᱵᱮᱥ ᱦᱚᱲ, ᱩᱱᱠᱩ ᱫᱚ ᱚᱲᱟᱜ ᱨᱮᱠᱚ ᱛᱟᱦᱮᱱ ᱛᱟᱦᱮᱸᱜᱼᱟ᱾ 2021 ᱨᱮ ᱵᱚᱫᱚᱞᱮᱱᱟ᱾ ᱵᱚᱫᱚᱞᱮᱱᱟ᱾ ᱢᱟᱱᱮ ᱫᱚ ᱡᱟᱦᱟᱸᱭ ᱮᱠᱥᱤᱰᱮᱱᱴᱚᱜ ᱟᱭ, ᱩᱱᱤ ᱫᱚ ᱚᱲᱟᱜ ᱨᱮ ᱛᱟᱦᱮᱱᱟᱭ, ᱟᱨ ᱡᱟᱦᱟᱸᱭ ᱵᱮᱥ ᱦᱚᱲ, ᱩᱱᱤ ᱫᱚ ᱦᱚᱥᱯᱤᱴᱟᱞ ᱨᱮ ᱛᱟᱦᱮᱱᱟᱭ᱾ ᱦᱮᱸ? ᱛᱟᱨ ᱢᱟᱱᱮ ᱟᱢ ᱫᱚᱢ ᱮᱠᱥᱤᱰᱮᱱᱴ ᱟᱠᱟᱱᱟ, ᱟᱢ ᱫᱚ ᱱᱤᱛᱚᱜ ᱚᱲᱟᱜ ᱨᱮᱢ ᱛᱟᱦᱮᱱᱟ, ᱢᱟᱱᱮ ᱵᱚᱫᱚᱞᱮᱱᱟ ᱥᱮ? ᱱᱚᱣᱟ ᱫᱚ ᱵᱩᱡᱷᱟᱹᱣ, ᱜᱚᱡ ᱠᱟᱛᱷᱟ ᱫᱚ ᱵᱟᱝᱟ, ᱜᱚᱡ ᱠᱟᱛᱷᱟ ᱫᱚ ᱵᱟᱝᱟ᱾ ᱱᱚᱣᱟ ᱫᱚ ᱟᱢᱟᱜ ᱯᱷᱚᱨᱢᱩᱞᱟ ᱜᱮ᱾ ᱟᱢᱟᱜ ᱯᱷᱚᱨᱢᱩᱞᱟ ᱟᱢ ᱜᱮᱞᱮ ᱟᱯᱞᱟᱭᱟ᱾ ᱢᱟᱥᱮ ᱛᱚᱵᱮ ᱜᱟᱱᱚᱜ ᱠᱟᱱᱟ ᱥᱮ ᱵᱟᱝᱟ? ᱵᱟᱝᱟ, ᱤᱧ ᱫᱚ ᱢᱮᱰᱤᱠᱟᱞ ᱤᱫᱤᱧ ᱯᱮ᱾ ᱢᱮᱰᱤᱠᱟᱞᱮᱢ ᱥᱮᱱᱚᱜᱼᱟ? ᱦᱮᱸ? ᱢᱮᱰᱤᱠᱟᱞᱮᱢ ᱥᱮᱱᱚᱜᱼᱟ? ᱢᱮᱰᱤᱠᱟᱞᱮ ᱥᱮᱱᱚᱜᱼᱟ᱾ ᱪᱤᱠᱟᱹᱛᱮ ᱢᱮᱰᱤᱠᱟᱞ ᱫᱚᱢ ᱪᱟᱞᱟᱜᱼᱟ ᱢᱟᱥᱮ? ᱪᱤᱠᱟᱹᱛᱮ? ᱟᱢᱟᱜ ᱰᱚᱢᱟᱱ ᱫᱟ ᱢᱟ ᱚᱱᱞᱤ 2020 ᱞᱟᱹᱜᱤᱫ᱾ 20 ᱵᱟᱠᱷᱨᱟᱢ ᱫᱩᱞᱟᱹᱲ ᱞᱤᱫᱤᱧᱟ᱾ 2021 ᱨᱮ ᱢᱟᱢ ᱵᱚᱫᱚᱞ ᱠᱮᱫᱤᱧᱟ᱾ ᱵᱚᱫᱚᱞ ᱠᱮᱫᱮᱭᱟᱢ ᱥᱮ? ᱨᱤᱡᱮᱠᱴ ᱠᱮᱫᱮᱭᱟᱢ᱾ ᱨᱤᱡᱮᱠᱴ ᱠᱮᱫᱤᱧᱟᱢ᱾ ᱢᱮᱰᱤᱠᱟᱞ ᱵᱚᱫᱚᱞ ᱮᱱᱟ ᱚᱱᱠᱟ ᱜᱮ᱾ ᱵᱚᱫᱚᱞ ᱮᱱᱟ ᱚᱱᱠᱟ ᱜᱮ, ᱢᱮᱰᱤᱠᱟᱞ ᱦᱚᱸ ᱵᱚᱫᱚᱞ ᱮᱱᱟ᱾ ᱟᱫᱚ ᱚᱱᱟ ᱢᱮᱱᱛᱮ ᱢᱮᱰᱤᱠᱟᱞ ᱵᱟᱯᱮ ᱤᱫᱤᱧᱟ? ᱟᱫᱚ ᱟᱢᱟᱜ ᱯᱷᱚᱨᱢᱩᱞᱟ ᱟᱫᱚ ᱵᱚᱫᱚᱞ ᱮᱱᱟ ᱡᱚᱠᱷᱚᱱ᱾ ᱟᱫᱚ ᱢᱮᱰᱤᱠᱟᱞ ᱫᱚ ᱚᱠᱚᱭ 2021 ᱨᱮ ᱚᱠᱚᱭ ᱦᱚᱭᱨᱟᱱᱤ ᱵᱩᱡᱷᱟᱹᱣᱮᱭᱟ ᱥᱮ ᱵᱟᱝᱟ ᱢᱟᱥᱮ ᱞᱟᱹᱭ ᱢᱮ? ᱦᱚᱭᱨᱟᱱᱤ ᱵᱩᱡᱷᱟᱹᱣᱮᱭᱟ᱾ ᱵᱩᱡᱷᱟᱹᱣᱮᱭᱟ ᱟᱢ ᱛᱚ? ᱚᱱᱮ ᱚᱱᱟ ᱜᱮ ᱱᱤᱛ ᱨᱮᱱᱟᱜ ᱯᱚᱭᱮᱱᱴ ᱮᱢ ᱵᱩᱡᱷᱟᱹᱣᱮᱭᱟ᱾ ᱱᱤᱛ ᱯᱩᱨᱟᱹ ᱯᱚᱭᱮᱱᱴ ᱮᱢ ᱞᱟᱹᱭ ᱠᱮᱫᱟ᱾ ᱯᱚᱭᱮᱱᱴ ᱮᱢ ᱵᱩᱡᱷᱟᱹᱣ ᱠᱮᱫᱟ᱾ ᱚᱱᱟᱛᱮ ᱥᱟᱱᱟᱢ ᱠᱚᱴᱷᱮᱡ ᱞᱟᱹᱭ ᱫᱚᱦᱚ ᱦᱩᱭᱩᱜ ᱠᱟᱱᱟ᱾ ᱱᱟᱣᱟ ᱥᱮᱨᱢᱟ ᱨᱮ, ᱱᱟᱣᱟ ᱥᱮᱨᱢᱟ ᱨᱮ ᱡᱟᱦᱟᱱᱟᱜ ᱫᱚ ᱵᱚᱫᱚᱞ ᱯᱮ, ᱢᱮᱱᱠᱷᱟᱱ ᱱᱚᱣᱟ ᱥᱟᱹᱜᱟᱹᱭ ᱠᱚᱫᱚ ᱟᱞᱚ ᱯᱮ ᱵᱚᱫᱚᱞᱟ᱾ ᱟᱭᱳ ᱵᱟᱵᱟ ᱵᱚᱭᱦᱟ ᱢᱤᱥᱨᱟ, ᱵᱚᱭᱯᱷᱨᱮᱱᱰ ᱜᱟᱨᱞᱯᱷᱨᱮᱱᱰ ᱡᱟᱦᱟᱸᱭ ᱠᱚ ᱦᱮᱱᱟᱜ ᱠᱚᱣᱟ, ᱩᱱᱠᱩ ᱠᱚᱫᱚ ᱤᱱᱠᱟᱹ ᱜᱮ ᱛᱟᱦᱮᱱᱚᱜ ᱠᱚ᱾ ᱩᱱᱠᱩ ᱠᱚᱫᱚ ᱵᱟᱵᱚᱱ ᱵᱚᱫᱚᱞ ᱠᱚᱣᱟ᱾ ᱪᱮᱫ ᱵᱚᱱ ᱵᱚᱫᱚᱞᱟ? ᱡᱩᱫᱤ ᱟᱵᱚ ᱢᱤᱫ ᱫᱤᱱ ᱨᱮ 200-300 ᱴᱟᱠᱟ ᱵᱚᱱ ᱤᱱᱠᱚᱢᱮᱫ ᱛᱟᱦᱮᱸᱜᱼᱟ, ᱚᱱᱟ ᱪᱤᱠᱟᱹᱛᱮ 500 ᱴᱟᱠᱟ ᱵᱚᱱ ᱤᱱᱠᱚᱢᱟ, ᱪᱤᱠᱟᱹᱛᱮ ᱢᱟᱲᱟᱝ ᱥᱮᱫ ᱵᱚᱱ ᱪᱟᱞᱟᱜᱼᱟ, ᱦᱤᱡᱩᱜ ᱠᱟᱱ ᱫᱤᱱ ᱨᱮ ᱪᱤᱠᱟᱹᱛᱮ ᱵᱚᱱ ᱩᱱᱱᱚᱛᱤᱭᱟ, ᱪᱤᱠᱟᱹᱛᱮ ᱵᱚᱱ ᱰᱮᱵᱷᱞᱚᱯᱟ, ᱚᱱᱟ ᱵᱚᱱ ᱵᱚᱫᱚᱞᱟ, ᱚᱱᱟ ᱩᱭᱦᱟᱹᱨ ᱵᱷᱟᱵᱽᱱᱟ ᱵᱚᱱ ᱵᱚᱫᱚᱞᱟ, ᱟᱨ ᱮᱴᱟᱜ ᱡᱤᱱᱤᱥ ᱫᱚ ᱵᱟᱵᱚᱱ ᱵᱚᱫᱚᱞᱟ᱾ ᱥᱟᱹᱨᱤ ᱥᱮ ᱵᱟᱝ? ᱦᱳᱭ, ᱟᱨ ᱢᱤᱫᱴᱤᱡ ᱠᱟᱛᱷᱟ ᱵᱩᱡᱷᱟᱹᱣ ᱰᱚᱢᱟᱱ ᱫᱟ᱾ ᱱᱤᱛᱚᱜ ᱢᱟᱱᱮ ᱱᱚᱣᱟ ᱱᱩᱣᱟ ᱵᱚᱨᱥᱚ ᱨᱮᱫᱚ ᱠᱷᱟᱥ ᱠᱚᱨᱮ ᱱᱩᱠᱩ ᱰᱚᱜᱚᱨ ᱞᱮᱠᱟᱱ ᱠᱩᱲᱤ, ᱡᱮᱢᱚᱱ ᱱᱩᱠᱩᱣᱟᱜ ᱪᱤᱱᱛᱟᱹ ᱫᱷᱟᱨᱟ ᱵᱚᱫᱚᱞ ᱠᱮᱜᱼᱟ ᱠᱚ, ᱟᱢ ᱱᱟᱦᱟᱜ ᱡᱮᱢᱛᱤ ᱨᱤᱡᱮᱠᱴ ᱠᱮᱫ ᱢᱮᱭᱟ᱾ ᱦᱮᱸ, ᱱᱚᱝᱠᱟ ᱜᱮ ᱟᱨ ᱚᱠᱚᱭ ᱡᱩᱫᱤ ᱢᱮᱱᱟᱜ ᱠᱚᱣᱟ, ᱟᱞᱚ ᱠᱚ ᱵᱚᱫᱚᱞ ᱢᱟ᱾ ᱟᱞᱚ ᱠᱚ ᱵᱚᱫᱚᱞ ᱠᱚᱢᱟ ᱟᱠᱚᱨᱮᱱ ᱞᱟᱭᱤᱯᱷ ᱯᱟᱨᱴᱱᱟᱨ᱾ ᱟᱨ ᱱᱩᱭ ᱰᱚᱜᱚᱨ, ᱟᱢ ᱪᱮᱫ ᱮᱢ ᱵᱩᱡᱷᱟᱹᱣ ᱠᱮᱜᱼᱟ ᱥᱮ ᱵᱟᱝ? ᱦᱚᱸ, ᱵᱩᱡᱷᱟᱹᱣ᱾ ᱪᱮᱫ ᱮᱢ ᱵᱩᱡᱷᱟᱹᱣ ᱠᱮᱜᱼᱟ ᱞᱟᱹᱭ ᱢᱮᱥᱮ? ᱤᱧ ᱵᱩᱡᱷᱟᱹᱣ ᱠᱮᱜᱼᱟ, ᱢᱟᱱᱮ ᱢᱟᱨᱮ ᱡᱤᱱᱤᱥ ᱦᱚᱸ ᱵᱟᱵᱚ ᱦᱤᱲᱤᱧᱟ, ᱢᱟᱨᱮ ᱡᱤᱱᱤᱥ ᱤᱫᱤ ᱠᱟᱛᱮ ᱵᱚ ᱛᱟᱦᱮᱱᱟ, ᱟᱨ ᱡᱷᱚᱛᱚ ᱦᱚᱲ ᱜᱮ ᱵᱩᱡᱷᱟᱹᱣ ᱢᱟᱲᱟ ᱠᱟᱛᱮ ᱜᱮᱵᱚ ᱛᱟᱦᱮᱱᱟ᱾ ᱵᱟᱥ᱾ ᱤᱧ ᱡᱟᱦᱟᱸᱧ ᱵᱷᱩᱞ ᱞᱮᱭᱟ, ᱚᱱᱟ ᱨᱮᱱᱟᱜ ᱥᱟᱹᱥᱛᱤ ᱫᱚᱢ ᱧᱟᱢ ᱠᱮᱜᱼᱟ᱾ ᱥᱟᱹᱥᱛᱤᱧ ᱧᱟᱢ ᱠᱮᱜᱼᱟ᱾ ᱤᱧᱮᱢ ᱵᱚᱫᱚᱞ ᱤᱧᱟ? ᱵᱟᱝᱟ, ᱵᱟᱝᱟ, ᱵᱟᱹᱧ ᱵᱚᱫᱚᱞᱟ᱾ ᱱᱤᱛ ᱦᱚᱸ ᱵᱟᱭ ᱵᱚᱫᱚᱞᱟ᱾ ᱦᱳᱭ, ᱱᱤᱛ ᱫᱚ ᱥᱟᱹᱨᱤᱢ ᱞᱟᱹᱭᱮᱜᱼᱟ ᱛᱚ? ᱥᱟᱹᱨᱤ ᱛᱚ? ᱦᱚᱸ, ᱥᱟᱹᱨᱤᱧ ᱢᱮᱱᱮᱫᱼᱟ᱾ ᱦᱳᱭ᱾ ᱥᱮᱨᱢᱟ ᱫᱚ ᱵᱚᱫᱚᱞᱚᱜᱼᱟ᱾ ᱦᱳᱭ᱾ ᱥᱮᱨᱢᱟ ᱫᱚ ᱛᱟ ᱢᱮᱱᱛᱮ ᱪᱮᱫ ᱛᱤᱨᱤ ᱯᱩᱨᱩᱥ ᱵᱚᱱ ᱵᱚᱫᱚᱞᱟ? ᱵᱟᱝᱟ, ᱚᱱᱟ ᱫᱚ ᱵᱟᱵᱚᱱ ᱵᱚᱫᱚᱞᱟ᱾ ᱴᱷᱤᱠ ᱜᱮᱭᱟ ᱛᱚᱵᱮ᱾ ᱱᱤᱛᱚᱜ ᱰᱟᱠᱛᱚᱨ ᱠᱷᱟᱱᱟ ᱵᱚᱱ ᱤᱫᱤᱭᱟ, ᱦᱮᱸ? ᱪᱚᱞᱚ ᱛᱚᱵᱮ ᱰᱟᱠᱛᱚᱨ ᱠᱷᱟᱱᱟ᱾ ᱪᱚᱞᱚ ᱰᱟᱠᱛᱚᱨ ᱠᱷᱟᱱᱟ ᱵᱚᱱ ᱤᱫᱤ ᱞᱮᱜᱮ᱾ ᱤᱫᱤ ᱢᱮᱭᱟᱞᱮ᱾ ᱯᱟᱨᱠᱚᱢ ᱥᱟᱵ ᱵᱤᱱ᱾ ᱵᱟᱝᱟ᱾ ᱟᱫᱚ? ᱥᱟᱵ ᱠᱟᱛᱮ ᱤᱫᱤᱧ ᱯᱮ᱾ ᱥᱟᱵ ᱠᱟᱛᱮ᱾ ᱦᱟᱯᱮ, ᱦᱟᱯᱮ, ᱰᱚᱢᱟᱱᱫᱟ᱾ ᱛᱚᱵᱮ ᱠᱷᱟᱱ ᱟᱵᱚ ᱱᱚᱣᱟ ᱨᱟᱡᱽᱱᱚᱱᱫᱤᱯᱩᱨ ᱦᱚᱥᱯᱤᱴᱟᱞ 108 ᱡᱩᱫᱤ ᱯᱷᱳᱱ ᱟᱵᱚ, 2 ᱢᱤᱱᱤᱴ, ᱦᱚᱸ, ᱯᱩᱨᱟᱹ 2 ᱢᱤᱱᱤᱴ, ᱦᱚᱸ᱾ ᱯᱷᱳᱱ ᱟᱵᱚ᱾ 108 ᱛᱤᱱ ᱯᱩᱨᱟᱹ ᱯᱷᱨᱤ ᱛᱮ, ᱯᱷᱨᱤ ᱛᱮ᱾ ᱯᱷᱨᱤ ᱛᱮ ᱵᱟᱝ? ᱯᱷᱨᱤ ᱛᱮ᱾ 108 ᱫᱚ, 108 ᱫᱚ ᱟᱵᱚ ᱜᱚᱲᱤ ᱵᱷᱤᱛᱤᱨ ᱵᱟᱝ ᱵᱚᱞᱚᱱᱟᱭᱟ᱾ ᱵᱟᱭ ᱵᱚᱞᱚᱱᱟ᱾ ᱚᱱᱟ ᱪᱷᱚᱠᱚ ᱫᱷᱟᱹᱵᱤᱡ ᱨᱮᱦᱚᱸ ᱪᱚᱞᱚ, ᱦᱟᱸᱰᱮ, ᱦᱟᱸᱰᱮ, ᱴᱷᱤᱠ ᱜᱮᱭᱟ ᱛᱚᱵᱮ᱾ ᱢᱮᱥᱤᱱ ᱚᱲᱟᱜ ᱫᱷᱟᱹᱵᱤᱡ᱾ ᱭᱟ, ᱤᱧ ᱥᱮᱫ ᱜᱮᱵᱤᱱ ᱯᱮᱨᱥᱚᱨᱮᱫ ᱫᱚ ᱟᱹᱵᱤᱱ ᱢᱟ᱾ ᱭᱟ, ᱪᱚᱞᱚ ᱢᱟ, ᱟᱢ ᱯᱚᱨᱮᱧ ᱜᱚᱲᱚ ᱟᱢ ᱠᱟᱱᱟ᱾ ᱟᱢᱤᱡ ᱞᱚᱵᱚᱨ ᱠᱟᱱᱟᱭ ᱥᱮ ᱟᱹᱞᱤᱧ? ᱪᱚᱞᱚ, ᱪᱚᱞᱚ, ᱪᱚᱞᱚ᱾ ᱭᱟ, ᱪᱚᱞᱚ, ᱵᱷᱟᱹᱜᱤ ᱴᱷᱤᱠ᱾